ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news media ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱨ ᱱᱟᱣᱟ ᱠᱷᱚᱵᱚᱨ ᱞᱮᱠᱟᱛᱮ ᱟᱯᱮ ᱠᱚ ᱛᱟᱞᱟᱨᱮᱧ ᱟᱹᱜᱩ ᱟᱠᱟᱫᱟ, ᱡᱚ ᱵᱚᱞᱮ ᱡᱷᱟᱲᱠᱷᱚᱸᱰ ᱫᱤᱥᱚᱢ ᱨᱮ ᱢᱤᱫᱴᱮᱱ ᱴᱟᱴᱟᱱᱚᱜᱚᱨ ᱨᱮ, ᱴᱟᱴᱟᱱᱚᱜᱚᱨ ᱨᱮᱞᱣᱮ ᱥᱴᱮᱥᱚᱱ ᱨᱮ ᱟᱹᱰᱤ ᱱᱟᱯᱟᱭ ᱛᱮ, ᱟᱹᱰᱤ ᱢᱚᱡᱽ ᱛᱮ ᱚᱞ ᱪᱤᱠᱤ ᱛᱮ ᱚᱞ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱯᱷᱳᱴᱳ ᱨᱮ᱾ ᱱᱤᱭᱟᱹ ᱠᱷᱚᱵᱚᱨ ᱟᱜᱟᱨ ᱱᱤᱝᱠᱟ ᱦᱟᱨᱮᱠ ᱥᱴᱮᱥᱚᱱ ᱨᱮ ᱡᱷᱟᱲᱠᱷᱚᱸᱰ ᱨᱮ ᱵᱮᱱᱟᱣ ᱞᱮᱱᱠᱷᱟᱡ ᱛᱚ ᱢᱚᱡᱽ ᱟᱹᱭᱠᱟᱹᱜᱼᱟ ᱥᱮ ᱵᱟᱝ ᱟᱹᱭᱠᱟᱹᱜᱼᱟ, ᱚᱱᱟ ᱟᱯᱮ ᱱᱟᱥᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱱᱤᱭᱟᱹ ᱟᱵᱚᱣᱟᱜ ᱵᱷᱟᱥᱟ ᱛᱮ ᱥᱮ ᱟᱵᱚᱣᱟᱜ ᱞᱤᱯᱤ ᱛᱮ ᱚᱞ ᱞᱮᱱᱠᱷᱟᱡ ᱫᱚ ᱛᱤᱱᱟᱹᱜ ᱱᱟᱯᱟᱭ ᱦᱩᱭᱩᱜ ᱠᱟᱱᱟ ᱟᱨ ᱟᱹᱰᱤ ᱱᱟᱯᱟᱭ ᱠᱷᱚᱵᱚᱨ ᱠᱟᱱᱟ ᱚᱱᱟ ᱟᱵᱚ ᱥᱟᱱᱛᱷᱟᱞ ᱥᱚᱢᱟᱡᱽ ᱞᱟᱹᱜᱤᱫ ᱛᱮ᱾ ᱪᱮᱫᱟᱜ ᱟᱵᱚᱣᱟᱜ ᱞᱤᱯᱤ ᱛᱮ ᱚᱞᱚᱜᱼᱟ, ᱟᱵᱚᱣᱟᱜ ᱜᱚᱜᱚ ᱟᱲᱟᱝ ᱛᱮ ᱚᱞᱚᱜᱼᱟ, ᱛᱚ ᱟᱹᱰᱤ ᱱᱟᱯᱟᱭ ᱟᱸᱡᱚᱢᱚᱜ ᱠᱟᱱᱟ᱾ ᱱᱤᱭᱟᱹ ᱠᱷᱚᱵᱚᱨ ᱟᱯᱮ ᱯᱮ ᱧᱮᱞ ᱠᱟᱜ ᱜᱮᱭᱟ, ᱯᱮ ᱟᱸᱡᱚᱢ ᱠᱟᱜ ᱜᱮᱭᱟ᱾ ᱟᱨ ᱞᱮᱠᱤᱱ ᱱᱤᱭᱟᱹ ᱦᱚᱸ ᱤᱧᱟᱹ ᱢᱟᱫᱽᱫᱷᱚᱢ ᱛᱮᱧ ᱞᱟᱹᱭ ᱟᱯᱮ ᱠᱟᱱᱟ, ᱥᱮᱧ ᱵᱟᱰᱟᱭ ᱦᱚᱪᱚᱭᱮᱫ ᱯᱮᱭᱟ ᱱᱤᱭᱟᱹ ᱫᱤᱥᱚᱢ ᱨᱮᱱ ᱦᱚᱲ, ᱡᱮ ᱱᱤᱭᱟᱹ ANH news ᱢᱟᱫᱽᱫᱷᱚᱢ, ANH news Bihar channel ᱠᱮ ᱢᱟᱫᱽᱫᱷᱚᱢ ᱛᱮ ᱟᱯᱮᱧ ᱟᱸᱡᱚᱢ ᱦᱚᱪᱚᱭᱮᱫ ᱯᱮᱭᱟ, ᱵᱟᱰᱟᱭ ᱦᱚᱪᱚᱭᱮᱫ ᱯᱮᱭᱟ ᱵᱚᱞᱮ ᱱᱤᱛᱚᱜ ᱚᱞ ᱪᱤᱠᱤ ᱛᱮᱦᱚᱸ ᱵᱚᱞᱮ ᱟᱵᱚᱣᱟᱜ ᱡᱟᱦᱟᱸ ᱥᱴᱮᱥᱚᱱ ᱠᱚᱨᱮ ᱥᱮ ᱡᱟᱦᱟᱱᱟᱜ ᱥᱚᱝᱥᱛᱷᱟ ᱠᱚᱨᱮ ᱚᱞᱚᱜᱼᱟ᱾ ᱟᱨ ᱟᱹᱰᱤ ᱱᱟᱯᱟᱭ ᱟᱹᱭᱠᱟᱹᱜᱼᱟ ᱪᱮᱫ ᱞᱮᱠᱟ ᱧᱮᱞᱚᱜ, ᱡᱷᱟᱲᱠᱷᱚᱸᱰ ᱨᱮ ᱚᱞᱚᱜ ᱠᱟᱱᱟ ᱵᱚᱞᱮ ᱵᱤᱦᱟᱨ, ᱵᱟᱝᱜᱟᱞ, ᱟᱥᱟᱢ, ᱩᱲᱤᱥᱥᱟ, ᱵᱚᱞᱮ ᱛᱤᱱᱟᱹᱜ ᱜᱚᱨᱚᱵᱽ ᱨᱮᱱᱟᱜ ᱠᱟᱛᱷᱟ ᱠᱟᱱ ᱛᱟᱵᱚᱱᱟ, ᱥᱮ ᱵᱟᱝ? ᱟᱜᱟᱨ ᱚᱞ ᱞᱮᱱᱠᱷᱟᱡ ᱟᱵᱚᱣᱟᱜ ᱵᱷᱟᱥᱟ ᱛᱮ ᱥᱮ ᱟᱵᱚᱣᱟᱜ ᱞᱤᱯᱤ ᱛᱮ ᱟᱹᱰᱤ ᱱᱟᱯᱟᱭ ᱠᱟᱛᱷᱟ ᱦᱩᱭᱩᱜ ᱠᱟᱱᱟ ᱟᱵᱚ ᱟᱹᱫᱤᱵᱟᱹᱥᱤ ᱞᱟᱹᱜᱤᱫ ᱛᱮ᱾ ᱟᱯᱮ ᱡᱤᱛᱱᱟ ᱵᱷᱤ ᱥᱟᱢᱟᱡᱤᱠ ᱥᱩᱥᱟᱹᱨᱤᱭᱟᱹ ᱦᱮᱱᱟᱜ ᱠᱚᱣᱟ, ᱱᱩᱠᱩᱣᱟᱜ ᱠᱩᱨᱩᱢᱩᱴᱩ ᱛᱮᱜᱮ ᱱᱤᱭᱟᱹ ᱠᱚᱫᱚ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱠᱟᱛᱷᱟ᱾ ᱟᱨ ᱟᱯᱮ ᱱᱤᱭᱟᱹ ᱪᱮᱫ ᱞᱮᱠᱟ ᱯᱮ ᱟᱹᱭᱠᱟᱹᱣ ᱠᱮᱫᱟ ᱱᱤᱭᱟᱹ ᱵᱷᱤᱰᱤᱭᱳ? ᱟᱨ ᱢᱚᱡᱽ ᱯᱮ ᱟᱹᱭᱠᱟᱹᱣ ᱠᱷᱟᱡ ᱥᱮᱭᱟᱨ ᱯᱮ ᱱᱟᱥᱮᱭᱟᱜ᱾ ᱟᱨ ᱠᱚ ᱠᱤᱪᱷᱩ ᱜᱟᱱ ᱦᱚᱲ ᱵᱚᱞᱮ ᱟᱵᱚ ᱥᱚᱢᱟᱡᱽ ᱨᱮ ᱵᱟᱠᱚ ᱵᱟᱲᱟᱭᱟ ᱵᱚᱞᱮ ᱚᱞ ᱪᱤᱠᱤ ᱪᱮᱫ ᱠᱟᱱᱟ᱾ ᱟᱫᱚ ᱩᱱᱠᱩ ᱠᱚᱴᱷᱮᱡ ᱱᱤᱭᱟᱹ ᱥᱮᱭᱟᱨ ᱠᱟᱛᱮ ᱩᱱᱠᱩ ᱵᱩᱡᱷᱟᱹᱣ ᱦᱚᱪᱚ ᱠᱚᱯᱮ ᱡᱮ ᱵᱚᱞᱮ ᱚᱞ ᱪᱤᱠᱤ ᱢᱤᱫᱴᱮᱱ ᱟᱵᱚᱣᱟᱜ ᱞᱤᱯᱤ ᱠᱟᱱᱟ, ᱥᱮ ᱟᱵᱚᱣᱟᱜ ᱱᱤᱭᱟᱹ ᱛᱮᱵᱚᱱ ᱟᱵᱚ ᱵᱚᱱ ᱯᱟᱲᱦᱟᱣᱟ, ᱟᱵᱚᱣᱟᱜ ᱜᱚᱜᱚ ᱟᱲᱟᱝ ᱛᱮᱵᱚᱱ ᱯᱟᱲᱦᱟᱣ ᱫᱟᱲᱮᱭᱟᱜ ᱢᱟ᱾ ᱚᱱᱠᱟ ᱜᱮ ᱵᱚᱞᱮ ᱟᱨ ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱨ ᱠᱚᱢᱮᱱᱴ ᱢᱟᱫᱽᱫᱷᱚᱢ ᱛᱮᱯᱮ ᱞᱟᱹᱭᱟ ᱪᱮᱫ ᱞᱮᱠᱟ, ᱡᱮ ᱚᱠᱚᱭ ᱠᱚᱯᱮ ᱯᱟᱲᱦᱟᱣ ᱠᱟᱱᱟ ᱚᱞ ᱪᱤᱠᱤ ᱛᱮᱦᱚᱸ ᱟᱯᱮ ᱠᱚᱢᱮᱱᱴ ᱫᱟᱲᱮᱭᱟᱜᱼᱟ ᱯᱮ᱾ ᱟᱨ ᱱᱤᱭᱟᱹ ᱥᱮᱭᱟᱨ ᱯᱮ, ᱥᱮᱭᱟᱨ ᱯᱮ, ᱩᱱᱟᱹᱜ ᱜᱮ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱱᱤᱝᱠᱟᱱᱟᱜ ᱤᱱᱴᱟᱨᱮᱥᱴᱤᱝ ᱠᱟᱛᱷᱟ ᱟᱹᱜᱩ ᱨᱮᱜᱮ ᱟᱯᱮ ᱴᱷᱮᱱ ᱥᱚᱫᱚᱨᱚᱜᱼᱟ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾